ᱥᱟᱱᱟᱢ ᱠᱚ ᱡᱚᱦᱟᱨ᱾ ᱟᱨ ᱱᱚᱰᱮ ᱛᱟᱵᱚᱱ ᱟᱹᱰᱤ ᱦᱟᱭᱯᱷᱟᱭ ᱫᱷᱟᱨᱟ ᱦᱳᱴᱮᱞᱤᱧ ᱵᱚᱞᱚ ᱟᱠᱟᱱᱟ᱾ ᱟᱹᱰᱤ ᱡᱟᱹᱥᱛᱤ ᱠᱟᱞᱠᱟᱞᱟᱣ ᱠᱟᱛᱮ ᱨᱚᱲ ᱫᱚ ᱱᱟᱦᱟᱜ ᱵᱟᱭ ᱜᱟᱱᱚᱜᱼᱟ, ᱪᱮᱫᱟᱜ ᱥᱮ ᱯᱩᱨᱟᱹ ᱥᱩᱱᱥᱟᱱ ᱜᱮ ᱵᱩᱡᱷᱟᱹᱜ ᱠᱟᱱᱟ᱾ ᱟᱨ ᱤᱧ ᱜᱮ ᱩᱱᱟᱹᱜ ᱤᱧ ᱠᱟᱹᱣᱵᱟᱹᱜ ᱠᱷᱟᱱ ᱦᱚᱲ ᱠᱚ ᱢᱮᱱᱟ ᱪᱤᱠᱟᱹᱜ ᱠᱟᱱᱟᱭ᱾ ᱟᱨ ᱛᱮᱦᱮᱧ ᱫᱚ ᱱᱟᱦᱟᱜ ᱛᱟᱵᱚᱱ ᱥᱮᱱ ᱦᱩᱭ ᱞᱮᱱᱟ ᱥᱟᱞᱟᱯᱚᱥᱤ ᱯᱷᱩᱴᱵᱚᱞ ᱮᱱᱮᱡ, ᱚᱱᱟ ᱫᱚ ᱠᱮᱣᱡᱷᱚᱨ ᱰᱤᱥᱴᱨᱤᱠᱴ ᱨᱮ ᱢᱮᱱᱟᱜᱼᱟ, ᱟᱞᱮ ᱳᱰᱤᱥᱟ ᱨᱮᱜᱮ᱾ ᱟᱨ ᱯᱩᱭᱞᱩ ᱥᱤᱨᱯᱷᱟᱹ ᱫᱚ ᱚᱸᱰᱮ ᱫᱚ ᱢᱮᱱᱟᱜ ᱟᱠᱟᱫ 1,50,000, ᱟᱨ ᱥᱮᱠᱮᱱᱰ ᱠᱚ ᱟᱨ ᱛᱷᱟᱨᱰ ᱠᱚ ᱟᱨ ᱯᱷᱳᱨᱛᱷ ᱠᱚ ᱛᱤᱱᱟᱹᱜ, ᱚᱱᱟ ᱫᱚ ᱵᱟᱹᱧ ᱵᱟᱲᱟᱭ ᱟᱠᱟᱫᱼᱟ᱾ ᱛᱚ ᱯᱷᱟᱭᱱᱮᱞ ᱫᱚ ᱱᱟᱦᱟᱜ ᱢᱮᱱᱟᱜᱼᱟ 2 ᱨᱮ ᱟᱨ 28 ᱛᱟᱹᱨᱤᱠᱷ, ᱟᱨ ᱛᱮᱦᱮᱧ ᱢᱟ ᱱᱟᱦᱟᱜ 26 ᱛᱟᱹᱨᱤᱠᱷ ᱠᱟᱱᱟ᱾ ᱟᱞᱮ ᱫᱚ ᱛᱮᱦᱮᱧ ᱮ ᱜᱨᱩᱯ ᱨᱮ ᱥᱮᱢᱤ ᱯᱷᱟᱭᱱᱮᱞ ᱞᱮ ᱥᱮᱴᱮᱨ ᱟᱠᱟᱫᱼᱟ, ᱢᱟᱱᱮ ᱫᱚ ᱜᱨᱩᱯ ᱪᱟᱢᱯᱤᱭᱚᱱ ᱱᱟᱦᱟᱜ ᱞᱮ ᱵᱮᱱᱟᱣ ᱟᱠᱟᱱᱟ᱾ ᱟᱨ 28 ᱛᱟᱹᱨᱤᱠᱷ ᱞᱮ ᱥᱮᱱᱚᱜ ᱠᱟᱱᱟ ᱪᱮ ᱵᱟᱝᱟ, ᱚᱱᱟ ᱫᱚ ᱵᱟᱝ ᱠᱚᱱᱯᱷᱟᱨᱢ ᱟᱠᱟᱱᱟ᱾ ᱟᱨ ᱮᱴᱟᱜ, ᱦᱳᱭ, ᱢᱟᱱᱮ ᱮᱴᱟᱜ ᱡᱟᱭᱜᱟ ᱨᱮ ᱚᱱᱟ ᱛᱟᱹᱨᱤᱠᱷ ᱨᱮ ᱠᱚᱱᱴᱟᱠᱴ ᱥᱟᱵ ᱟᱠᱟᱱᱟ, ᱛᱚ ᱚᱱᱟ ᱡᱩᱫᱤ ᱱᱟᱦᱟᱜ ᱠᱮᱱᱥᱮᱞᱚᱜᱼᱟ, ᱦᱳᱭ, ᱠᱮᱱᱥᱮᱞ ᱠᱷᱟᱱ ᱞᱮ ᱱᱟᱰᱮ ᱱᱟᱦᱟᱜ ᱯᱷᱟᱭᱱᱮᱞ ᱮᱱᱮᱡ ᱱᱟᱦᱟᱜ ᱞᱮ ᱥᱮᱱᱚᱜᱼᱟ᱾ ᱟᱨ ᱦᱟᱸᱰᱮ ᱜᱚᱲᱟ ᱠᱚᱨᱮ ᱫᱚ ᱱᱟᱦᱟᱜ ᱛᱟᱵᱚᱱ ᱵᱷᱤᱰᱤᱭᱳ ᱠᱚᱫᱚ ᱵᱟᱹᱧ ᱵᱮᱱᱟᱣ ᱞᱮᱜᱼᱟ, ᱠᱷᱟᱹᱞᱤ ᱟᱞᱮᱭᱤᱡ ᱢᱮᱱᱮᱡᱚᱨ ᱥᱟᱶ ᱜᱮ ᱱᱟᱦᱟᱜ ᱨᱚᱯᱚᱲ ᱧᱚᱜ ᱦᱩᱭᱱᱟ᱾ ᱛᱚ ᱩᱱᱤ ᱪᱮᱫ ᱠᱚᱭ ᱢᱮᱱ ᱧᱚᱜ ᱠᱮᱜᱼᱟ, ᱠᱟᱹᱴᱤᱡ ᱟᱸᱡᱚᱢ ᱧᱚᱜ ᱯᱮ, ᱤᱱᱟᱹ ᱫᱚ ᱟᱡ ᱦᱚᱸᱭ ᱠᱩᱥᱤ ᱧᱚᱜᱚᱜᱼᱟ ᱛᱟᱵᱚᱱ, ᱵᱷᱤᱰᱤᱭᱳ ᱨᱮ ᱥᱟᱢᱵᱟᱣ ᱨᱮᱭᱟᱜ ᱢᱚᱱᱮ ᱛᱟᱭ ᱛᱟᱦᱮᱸ ᱞᱮᱱᱟ᱾ ᱢᱮᱱᱮᱡᱚᱨ ᱫᱟᱫᱟ, ᱛᱷᱚᱲᱟ ᱵᱳᱞᱤᱭᱮ, ᱠᱮᱥᱮ ᱞᱟᱜᱟ ᱟᱡ ᱦᱟᱢ ᱥᱮᱢᱤᱯᱷᱟᱭᱱᱟᱞ ᱩᱴ ᱠᱮ? सेमीफाइनल उठ के बहुत अच्छा लगा दादा, और सबको, सर भाई लोग को मेरे तरफ से बहुत बहुत धन्यवाद, ठीक है ना? Thank you, thank you. मैं सबको बोलता हूँ, ये बोलना चाहूँगा सबको कि सारे अच्छा खेलो और क्या, वही तो है। ठीक है, फाइनल फिर मिलेंगे। ठीक है दादा, thank you. हाँ, तो वेलकम। बोलना चाहता हूँ सबको, सिंगुदा का यूट्यूब चैनल को सब्सक्राइब, लाइक और कमेंट्स करो और चैनल को आगे बढ़ाओ। Thank you, thank you. ᱛᱚ ᱱᱤᱛᱚᱝ ᱫᱚ ᱱᱟᱦᱟᱜ ᱟᱞᱮ ᱫᱚ ᱢᱮᱱᱟᱜ ᱟᱠᱟᱫ ᱞᱮᱭᱟ ᱨᱟᱭᱨᱚᱝᱯᱩᱨ ᱵᱟᱡᱟᱨ ᱨᱮ, ᱟᱨ ᱫᱟᱠᱟ ᱱᱟᱦᱟᱜ ᱡᱚᱢ ᱦᱩᱭᱩᱜ ᱞᱟᱹᱜᱤᱫ, ᱴᱟᱭᱤᱢ 10ᱴᱟ ᱯᱟᱠᱟ ᱯᱟᱠᱤ ᱱᱟᱦᱟᱜ ᱦᱩᱭᱩᱜ ᱠᱟᱱᱟ᱾ ᱟᱨ ᱡᱟᱦᱟᱸᱭ ᱠᱚ ᱱᱟᱦᱟᱜ ᱛᱟᱵᱚᱱ ᱮᱱᱮᱡ ᱧᱮᱞ ᱥᱟᱱᱟ ᱯᱮᱭᱟ, ᱮᱱᱠᱷᱟᱱ ᱫᱚ ᱯᱤᱱᱴᱩ ᱵᱚᱫᱽᱨᱟ ᱤᱭᱩᱴᱩᱵᱽ ᱪᱮᱱᱮᱞ ᱨᱮ ᱱᱟᱦᱟᱜ ᱛᱟᱵᱚᱱ ᱟᱲᱟᱜ ᱟᱠᱟᱱᱟ ᱡᱟᱦᱟᱸ ᱛᱤᱱᱟᱹᱜ ᱜᱮ ᱛᱮᱦᱮᱧᱟᱜ ᱜᱮᱢ ᱫᱚ ᱱᱟᱦᱟᱜ ᱛᱟᱞᱮ ᱵᱚᱞ ᱮᱱᱮᱡ ᱫᱚ᱾ ᱟᱨ ᱚᱸᱰᱮ ᱥᱮᱱ ᱠᱟᱛᱮ ᱧᱮᱞ ᱯᱮ᱾ ᱤᱧᱟᱹᱜ ᱵᱷᱤᱰᱤᱭᱳ ᱨᱮ ᱛᱟᱵᱚᱱ ᱚᱱᱟ ᱠᱷᱟᱹᱛᱤᱨ ᱵᱟᱹᱧ ᱥᱟᱢᱵᱟᱣᱮᱫᱼᱟ, ᱮᱴᱟᱜ ᱪᱮᱱᱮᱞ ᱠᱚᱨᱮᱱᱟᱜ ᱵᱷᱤᱰᱤᱭᱳ ᱠᱚ ᱡᱩᱫᱤ ᱥᱟᱢᱵᱟᱣ ᱦᱩᱭᱩᱜᱼᱟ ᱪᱮ, ᱢᱤᱢᱤᱫ ᱫᱷᱟᱣ ᱚᱱᱮ ᱪᱮᱫ ᱤᱧ ᱢᱮᱱᱟ, ᱥᱴᱨᱟᱭᱤᱠ ᱫᱚ ᱵᱟᱭ ᱦᱮᱡ ᱩᱛᱟᱹᱨᱚᱜᱼᱟ, ᱟᱫᱚ ᱠᱚᱯᱤᱨᱟᱭᱤᱴ ᱠᱞᱮᱢ ᱠᱚ ᱦᱮᱡ ᱫᱷᱟᱨᱟ ᱧᱚᱜᱚᱜᱼᱟ, ᱟᱨ ᱵᱟᱝᱠᱷᱟᱱ ᱭᱮᱞᱳ ᱰᱚᱞᱟᱨ ᱦᱤᱡᱩᱜᱼᱟ᱾ ᱡᱟᱦᱟᱸ ᱛᱤᱱᱟᱹᱜ ᱤᱭᱩᱴᱩᱵᱽ ᱨᱮ ᱠᱟᱹᱢᱤᱭᱟᱱ ᱠᱚᱫᱚ ᱠᱚ ᱵᱟᱲᱟᱭ ᱟᱠᱟᱫᱼᱟ ᱚᱱᱟ ᱠᱚᱫᱚ ᱪᱮᱫ ᱠᱚ ᱠᱟᱱᱟ, ᱟᱯᱮ ᱧᱮᱧᱮᱞᱤᱭᱟᱹ ᱠᱚᱫᱚ ᱵᱟᱯᱮ ᱵᱟᱲᱟᱭᱟ ᱛᱤᱱᱟᱹᱜ ᱜᱟᱱ ᱪᱚ᱾ ᱚᱱᱟ ᱠᱷᱟᱹᱛᱤᱨ ᱦᱟᱹᱱᱤ ᱱᱟᱹᱭᱟᱜ ᱵᱷᱤᱰᱤᱭᱳ ᱠᱚ ᱤᱧᱟᱹᱜ ᱨᱮ ᱵᱟᱹᱧ ᱥᱟᱢᱵᱟᱣᱮᱫᱼᱟ᱾ ᱡᱚᱛᱚ ᱯᱞᱮᱭᱟᱨ ᱱᱟᱦᱟᱜ ᱵᱟᱦᱨᱮ ᱥᱮᱫ ᱨᱮ ᱢᱮᱱᱟᱜ ᱠᱚᱣᱟ, ᱵᱟᱦᱨᱮ ᱫᱚ ᱱᱟᱦᱟᱜ ᱵᱟᱝᱟ, ᱱᱚᱣᱟ ᱫᱚ ᱠᱟᱹᱴᱤᱡ ᱦᱟᱭᱯᱷᱟᱭ ᱫᱷᱟᱨᱟ ᱵᱮᱱᱟᱣ ᱟᱠᱟᱱᱟ᱾ ᱛᱟᱨᱯᱚᱨ ᱚᱱᱟ ᱠᱷᱚᱱ ᱠᱟᱹᱴᱤᱡ ᱞᱳ ᱠᱳᱣᱟᱞᱤᱴᱤ ᱵᱟᱞᱟ ᱵᱟᱦᱨᱮ ᱥᱮᱫ ᱨᱮ ᱢᱮᱱᱟᱜᱼᱟ᱾ ᱱᱚᱸᱰᱮ ᱫᱚ ᱵᱟᱡᱮᱴ ᱠᱚ ᱟᱹᱰᱤ ᱦᱮᱵᱤ ᱜᱮ, ᱵᱟᱡᱮᱴ ᱢᱟᱱᱮ ᱵᱤᱞ ᱵᱮᱱᱟᱜᱼᱟ᱾ ᱚᱱᱟ ᱠᱷᱟᱹᱛᱤᱨ ᱱᱚᱸᱰᱮ ᱫᱚ ᱟᱞᱮ ᱩᱱᱟᱹᱜ ᱥᱟᱸᱜᱮ ᱫᱚ ᱵᱟᱞᱮ ᱡᱚᱢᱮᱜᱼᱟ, ᱵᱟᱦᱨᱮ ᱥᱮᱫ ᱨᱮ ᱡᱚᱢ ᱦᱩᱭᱩᱜ ᱠᱟᱱᱟ᱾ ᱟᱨ ᱯᱞᱮᱭᱟᱨ ᱢᱟ ᱱᱚᱣᱟ ᱢᱟᱲᱟᱝ ᱟᱜ ᱵᱞᱚᱜ ᱨᱮᱦᱚᱸ ᱯᱮ ᱧᱮᱞ ᱟᱠᱟᱫ ᱠᱚᱜᱮᱭᱟ, ᱟᱨ ᱮᱱᱛᱮ ᱨᱮᱦᱚᱸ ᱫᱚᱦᱲᱟ ᱛᱮ ᱧᱮᱞ ᱧᱚᱜ ᱦᱚᱪᱚ ᱯᱮᱭᱟ ᱛᱟᱵᱚᱱ᱾ ᱯᱞᱮᱭᱟᱨ ᱠᱚ ᱛᱟᱞᱮ ᱦᱚᱨ ᱦᱚᱨ ᱨᱮᱜᱮ ᱢᱮᱱᱟᱜ ᱠᱚᱣᱟ᱾ ᱪᱮ ᱚᱰᱟᱨ ᱠᱟᱜ ᱯᱮ ᱪᱮ ᱵᱟᱝ ᱜᱮ ᱛᱟᱵᱚ? ᱚᱰᱟᱨ ᱠᱟᱜ ᱯᱮ ᱛᱚ? ᱦᱳᱭ ᱢᱟ᱾ ᱠᱤ ᱠᱷᱟᱭᱟᱵᱚ ᱫᱟᱫᱟ? ᱵᱟᱯᱮ ᱡᱚᱢᱟ ᱵᱤᱨᱭᱟᱱᱤ? ᱟᱪᱪᱷᱟ ᱴᱷᱤᱠ, ᱯᱚᱭᱥᱟ ᱚᱪᱷᱤ ᱛᱚ? ᱯᱚᱭᱥᱟ ᱱᱟᱭ ᱱᱤᱢᱛᱤ ᱫᱮᱠᱷᱟ ᱡᱟᱣᱪᱷᱩ ᱛᱩᱢᱮ᱾ ᱟᱨ ᱱᱚᱛᱮ ᱨᱮ, ᱦᱮᱸ? ᱤᱧ ᱫᱚ ᱥᱚᱲᱮ ᱫᱟᱠᱟ ᱤᱢᱟᱹᱧ ᱢᱮ᱾ ᱟᱨ ᱱᱚᱛᱮ ᱨᱮ ᱠᱤᱪᱷᱩ ᱯᱞᱮᱭᱟᱨ ᱛᱟᱞᱮ ᱢᱮᱱᱟᱜ ᱠᱚᱣᱟ᱾ ᱵᱤᱨᱭᱟᱱᱤ, ᱢᱩᱨᱩᱜ ᱵᱤᱨᱭᱟᱱᱤ, ᱢᱟᱱᱮ ᱥᱟᱛ ᱵᱤᱨᱭᱟᱱᱤ᱾ ᱦᱳᱭ᱾ ᱟᱹᱰᱤ ᱫᱤᱱ ᱠᱷᱚᱱ ᱵᱟᱹᱧ ᱥᱟᱵᱟᱣ ᱟᱠᱟᱫ ᱢᱮᱭᱟ᱾ ᱟᱨ ᱛᱤᱱᱟᱹᱜ ᱵᱚᱨᱥᱚᱢ ᱮᱱᱮᱡᱼᱟ, ᱞᱟᱹᱭ ᱧᱚᱜ ᱢᱮ ᱚᱱᱟ ᱠᱷᱚᱵᱚᱨ᱾ ᱞᱟᱥᱴ, ᱱᱤᱭᱟᱹ ᱥᱟᱞ ᱜᱮ ᱞᱟᱥᱴ᱾ ᱵᱚᱭᱚᱥ ᱢᱟ ᱛᱟᱵᱤᱱ ᱢᱮᱱᱟᱜ ᱜᱮ, ᱧᱮᱞᱚᱜ ᱠᱟᱱ ᱫᱚ᱾ ᱟᱨ ᱠᱤᱪᱷᱤ ᱠᱷᱮᱞ ᱧᱚᱜ ᱵᱤᱱ᱾ ᱰᱨᱟᱭᱵᱷᱟᱨ ᱵᱟᱹᱵᱩ, ᱴᱷᱤᱠ ᱜᱮᱭᱟ ᱛᱚ ᱠᱷᱚᱵᱚᱨ? ᱟᱪᱪᱷᱟ, ᱴᱷᱤᱠ ᱜᱮᱭᱟ᱾ ᱰᱤᱰᱟ ᱫᱟ, ᱪᱮᱫ ᱮᱢ ᱟᱹᱲᱤᱥᱚᱜ ᱠᱟᱱᱟ? ᱡᱚᱢ ᱵᱟᱠᱚ ᱮᱢᱚᱜ ᱠᱟᱱᱟ, ᱛᱤᱨᱮ ᱡᱚᱢᱟ ᱡᱚᱢ? ᱟᱯᱮ ᱟᱹᱛᱩ ᱥᱯᱳᱨᱴ ᱛᱤᱱᱟᱹᱜ ᱛᱟᱹᱨᱤᱠᱷ? ᱦᱤᱡᱩᱜ ᱢᱟᱹᱦᱤᱱᱟᱹ ᱞᱟᱥᱴ᱾ ᱯᱷᱮᱵᱽᱨᱩᱣᱟᱨᱤ 28᱾ ᱜᱩᱲ ᱯᱤᱴᱷᱟᱹ ᱵᱮᱱᱟᱣ ᱜᱮ ᱢᱮᱱᱟᱜᱼᱟ, ᱦᱮᱸ? ᱵᱮᱱᱟᱣ ᱟᱵᱚᱱ᱾ ᱰᱤᱰᱟ ᱫᱟ ᱛᱟᱠᱚ ᱟᱹᱛᱩ ᱞᱟᱹᱜᱤᱫ ᱱᱮᱣᱛᱟ ᱛᱚᱨᱟ ᱧᱚᱜᱮᱫ ᱠᱚᱣᱟ᱾ ᱰᱤᱰᱟ ᱫᱟ ᱛᱟᱠᱚ ᱟᱹᱛᱩ ᱫᱚ ᱱᱟᱦᱟᱜ ᱦᱩᱭᱩᱜ ᱠᱟᱱᱟ ᱵᱤᱵᱤᱥᱤ ᱵᱚᱲ ᱵᱷᱩᱸᱰᱩ, ᱛᱤᱨᱤᱝ ᱵᱞᱚᱠ ᱨᱮ ᱢᱮᱱᱟᱜᱼᱟ᱾ ᱟᱨ ᱱᱮᱥ ᱫᱚ ᱢᱮᱲᱦᱮᱫ ᱡᱩᱵᱽᱞᱤ ᱠᱤ ᱥᱳᱱᱟ ᱡᱩᱵᱽᱞᱤ? ᱥᱳᱱᱟ᱾ ᱜᱳᱞᱰ ᱡᱩᱵᱽᱞᱤ ᱛᱟᱠᱚ, ᱥᱤᱞᱵᱷᱟᱨ ᱡᱩᱵᱽᱞᱤ ᱫᱚ ᱵᱟᱝ, ᱜᱳᱞᱰ ᱡᱩᱵᱽᱞᱤ, ᱢᱟᱱᱮ 50 ᱵᱚᱨᱥᱚ ᱪᱮ ᱜᱳᱞᱰ ᱫᱚ᱾ ᱦᱳᱭ᱾ ᱛᱚ ᱚᱱᱟ ᱠᱚ ᱵᱟᱹᱧ ᱵᱟᱲᱟᱭᱟ, ᱵᱟᱠᱷᱟᱱ ᱢᱤᱥᱴᱮᱠ ᱤᱧ ᱞᱟᱹᱭ ᱟᱯᱮᱭᱟ᱾ 50 ᱵᱚᱨᱥᱚ ᱯᱩᱨᱟᱹᱣ ᱮᱱᱟ ᱥᱯᱳᱨᱴ ᱛᱟᱠᱚ, ᱟᱨ ᱟᱹᱰᱤ ᱠᱷᱟᱛᱨᱟ ᱫᱷᱟᱨᱟ ᱱᱟᱜ ᱠᱚ ᱦᱩᱭ ᱦᱚᱪᱚᱭᱟ᱾ ᱠᱷᱟᱛᱨᱟ ᱢᱟᱱᱮ ᱫᱚ ᱩᱱᱟᱹᱜ ᱜᱚᱡ ᱜᱚᱯᱚᱡ ᱫᱚ ᱵᱟᱭ ᱦᱩᱭᱩᱜᱼᱟ, ᱢᱟᱱᱮ ᱯᱨᱟᱭᱤᱡᱽ ᱠᱚ ᱱᱟᱜ ᱠᱟᱹᱴᱤᱡ ᱦᱮᱵᱤ ᱫᱷᱟᱨᱟ᱾ ᱟᱨ ᱟᱹᱰᱤ ᱰᱷᱮᱨ ᱨᱮ ᱪᱮᱫ ᱠᱚ ᱪᱚ ᱥᱟᱭᱠᱮᱞ ᱠᱚ ᱫᱚᱦᱚ ᱠᱟᱜ ᱫᱚ, ᱛᱤᱱᱟᱹᱜ ᱴᱳᱴᱟᱞ? ᱴᱳᱴᱟᱞ 15ᱴᱤ ᱥᱟᱭᱠᱮᱞ ᱢᱮᱱᱟᱜᱼᱟ ᱚᱱᱟ ᱥᱯᱳᱨᱴ ᱨᱮᱜᱮ ᱱᱟᱜ᱾ ᱥᱟᱭᱠᱮᱞ ᱨᱮᱥᱤᱝ ᱠᱚᱨᱮ, ᱫᱟᱹᱲ ᱠᱚᱨᱮ, ᱟᱨᱦᱚᱸ ᱪᱮᱫ ᱠᱚᱨᱮ ᱪᱚᱝ, ᱢᱟᱱᱮ 15ᱴᱤ ᱥᱟᱭᱠᱮᱞ ᱫᱚ ᱱᱟᱜ ᱥᱯᱳᱨᱴ ᱨᱮᱠᱚ ᱮᱢᱟ᱾ ᱟᱨ ᱵᱚᱞ ᱮᱱᱮᱡ ᱫᱚ ᱦᱩᱭᱩᱜ ᱠᱟᱱᱟ 7 ᱥᱟᱭᱤᱰ, ᱚᱱᱟ ᱫᱚ 24 ᱴᱤᱢ ᱪᱮ? 24 ᱴᱤᱢ᱾ 24 ᱴᱤ ᱴᱤᱢ, 30,000 ᱯᱞᱟᱥ ᱠᱷᱟᱹᱥᱤ ᱠᱚ ᱮᱢᱚᱜᱼᱟ ᱱᱟᱦᱟᱜ, ᱯᱷᱟᱥᱴ ᱯᱨᱟᱭᱤᱡᱽ᱾ ᱥᱮᱠᱮᱱᱰ ᱦᱚᱸ ᱱᱟᱥᱮ ᱠᱚᱢ ᱧᱚᱜ ᱱᱟᱦᱟᱜ, ᱛᱤᱱᱟᱹᱜ ᱪᱚ, ᱠᱤᱱᱛᱩ ᱚᱱᱟ ᱨᱮᱫᱚ ᱯᱞᱮᱭᱟᱨ ᱠᱚ ᱵᱟᱠᱷᱨᱟ ᱛᱮ ᱯᱟᱸᱪᱴᱤ ᱥᱟᱭᱠᱮᱞ ᱫᱚᱦᱚ ᱟᱠᱟᱱᱟ᱾ ᱚᱱᱮ ᱚᱱᱠᱟ ᱠᱷᱚᱵᱚᱨ᱾ ᱟᱨ ᱡᱟᱦᱟᱸᱭ ᱠᱚ ᱦᱤᱡᱩᱜ ᱠᱷᱟᱱ ᱦᱤᱡᱩᱜ ᱯᱮ ᱱᱟᱦᱟᱜ᱾ ᱡᱚᱛᱚ ᱯᱞᱮᱭᱟᱨ ᱠᱚ ᱡᱚᱢ ᱦᱩᱭ ᱠᱮᱜᱼᱟ, ᱤᱧ ᱛᱟᱭᱱᱚᱢ ᱟᱠᱟᱱᱟ᱾ ᱟᱫᱚ ᱪᱮᱫ ᱞᱮ ᱡᱚᱢ ᱠᱮᱜᱼᱟ ᱚᱱᱟ ᱫᱮᱠᱷᱟᱣ ᱫᱚᱧ ᱦᱤᱲᱤᱧ ᱟᱠᱟᱫ ᱛᱟᱵᱚᱱ᱾ ᱤᱧ ᱫᱚ ᱱᱚᱜᱼᱚᱭ ᱱᱚᱣᱟᱧ ᱡᱚᱢᱮᱫ ᱛᱟᱵᱚᱱ, ᱵᱤᱨᱭᱟᱱᱤ ᱛᱮᱦᱮᱧ ᱫᱚ᱾ ᱤᱧ ᱚᱲᱟᱜ ᱤᱧ ᱥᱮᱴᱮᱨ ᱮᱱᱟ ᱛᱟᱵᱚ 11 ᱵᱟᱡᱮ ᱞᱮᱠᱟ᱾ ᱟᱨ ᱱᱤᱛᱚᱜ ᱫᱚ ᱥᱮᱛᱟᱜ ᱵᱮᱲᱟ ᱠᱟᱱᱟ᱾ ᱧᱤᱫᱟᱹ ᱫᱚ ᱵᱷᱞᱚᱜ ᱵᱮᱱᱟᱣ ᱠᱚᱫᱚ ᱦᱤᱲᱤᱧ ᱠᱮᱜᱼᱟᱹᱧ᱾ ᱦᱤᱲᱤᱧ ᱫᱷᱟᱨᱟ ᱤᱧ ᱵᱷᱞᱚᱜ ᱵᱮᱱᱟᱣ ᱪᱮᱫ ᱞᱮᱠᱟ ᱨᱮᱪᱚ ᱛᱟᱭᱱᱚᱢ ᱫᱷᱟᱨᱟ ᱛᱤᱧ ᱩᱭᱦᱟᱹᱨᱮᱜᱼᱟ᱾ ᱟᱨ ᱛᱮᱦᱮᱧ ᱦᱚᱸ ᱱᱟᱜ ᱟᱨᱦᱚᱸ ᱥᱮᱱᱚᱜ ᱨᱮᱭᱟᱜ ᱛᱟᱵᱚᱱ ᱢᱮᱱᱟᱜ ᱟᱠᱟᱜᱼᱟ᱾ ᱛᱮᱦᱮᱧ ᱫᱚ ᱡᱷᱟᱲᱠᱷᱚᱸᱰ ᱫᱤᱥᱚᱢ, ᱪᱮᱫ ᱡᱟᱭᱜᱟ ᱪᱚ ᱚᱱᱟ ᱫᱚ ᱵᱟᱹᱧ ᱵᱟᱲᱟᱭ ᱟᱠᱟᱜᱼᱟ᱾ ᱛᱚ ᱚᱱᱟ ᱦᱚᱸ ᱠᱩᱞᱤ ᱞᱮᱠᱚ ᱮᱱᱟᱝ ᱱᱟᱜ ᱵᱟᱲᱟᱭᱚᱜᱼᱟ᱾ ᱛᱚ ᱱᱤᱛᱚᱜ ᱥᱟᱯᱲᱟᱣ ᱠᱟᱛᱮ ᱨᱮᱰᱤ ᱩᱛᱟᱹᱨ ᱟᱠᱟᱱᱟᱹᱧ᱾ ᱛᱮᱦᱮᱧ ᱫᱚ ᱱᱚᱰᱮ ᱠᱷᱚᱱ ᱵᱚᱞᱮᱨᱳ ᱤᱫᱤ ᱦᱩᱭᱩᱜ ᱠᱟᱱᱟ᱾ ᱟᱨ ᱟᱞᱮ ᱥᱮᱫ ᱠᱷᱚᱱ ᱯᱮ ᱦᱚᱲ ᱞᱮ ᱥᱮᱱᱚᱜ ᱠᱟᱱᱟ᱾ ᱟᱨ ᱦᱟᱱᱛᱮᱱ ᱠᱚ ᱵᱟᱫ ᱵᱟᱹᱠᱤ ᱯᱞᱮᱭᱟᱨ ᱫᱚ ᱱᱟᱦᱟᱜ᱾ ᱟᱫᱚ ᱱᱤᱛᱚᱜ ᱞᱚᱜᱚᱱ ᱫᱷᱟᱨᱟ ᱚᱰᱚᱠ ᱩᱛᱟᱹᱨᱚᱜ ᱟᱹᱧ ᱛᱟᱵᱚᱱ, ᱵᱮᱜᱽ ᱠᱚ ᱜᱚᱜ ᱵᱟᱲᱟ ᱠᱟᱛᱮ᱾ 6ᱴᱟ ᱨᱮ ᱚᱰᱚᱠ ᱠᱚ ᱢᱮᱱ ᱟᱠᱟᱫᱤᱧᱟ, 7ᱴᱟ ᱦᱩᱭᱱᱟ᱾ ᱟᱨ ᱨᱟᱵᱟᱝ ᱛᱟᱵᱚ ᱰᱷᱮᱨ ᱧᱚᱜ ᱠᱟᱱᱟ ᱛᱮᱦᱮᱧ ᱠᱷᱚᱱ ᱢᱟ᱾ ᱟᱨ ᱪᱮᱦᱨᱟᱧ ᱡᱟᱹᱯᱤᱫ ᱞᱮᱜᱼᱟ, ᱵᱟᱹᱧ ᱵᱮᱨᱮᱫ ᱫᱟᱲᱮᱭᱟᱫᱟ ᱞᱚᱜᱚᱱ, ᱚᱱᱟ ᱠᱷᱟᱹᱛᱤᱨ ᱵᱤᱞᱚᱢ ᱦᱚᱪᱚ ᱠᱟᱫᱟᱹᱧ᱾ ᱱᱚᱜᱼᱚᱭ ᱛᱟᱵᱚ ᱛᱚᱣᱟ ᱪᱟᱭ ᱵᱮᱱᱟᱣ ᱧᱚᱜ ᱠᱟᱫᱤᱧᱟ ᱵᱟᱹᱦᱩ᱾ ᱟᱨ ᱱᱚᱜᱼᱚᱭ ᱟᱭᱴᱮᱢ ᱵᱮᱱᱟᱣᱮᱫᱼᱟ, ᱱᱚᱣᱟ ᱵᱨᱮᱰ ᱨᱮ ᱞᱮᱴᱚᱭ ᱞᱟᱴᱷᱟᱭᱮᱫᱼᱟ, ᱟᱨᱟᱜ ᱞᱮᱴᱚ᱾ ᱪᱮᱫ ᱠᱚ ᱢᱮᱱᱟ ᱜᱚ ᱱᱚᱣᱟ ᱫᱚ? ᱡᱟᱢ᱾ ᱡᱟᱢ? ᱚᱱᱟᱭ ᱵᱮᱵᱚᱥᱛᱷᱟ ᱧᱚᱜ ᱤᱧ ᱠᱟᱱᱟ᱾ ᱥᱟᱯᱲᱟᱣ ᱨᱮᱰᱤ ᱠᱟᱛᱮ ᱚᱰᱚᱠ ᱩᱛᱟᱹᱨ ᱮᱱᱟᱹᱧ ᱛᱟᱵᱚ᱾ ᱟᱨ ᱵᱩᱰᱷᱤ ᱮᱨᱟ ᱦᱚᱲ ᱠᱚᱣᱟᱜ ᱚᱵᱚᱥᱛᱷᱟ ᱧᱮᱞ ᱯᱮᱥᱮ, ᱨᱟᱵᱟᱝ ᱨᱮ ᱪᱩᱞᱦᱟᱹ ᱜᱮ ᱵᱟᱠᱚ ᱵᱟᱹᱜᱤᱭᱟᱜ ᱠᱟᱱᱟ᱾ ᱪᱩᱞᱦᱟᱹ ᱫᱚ ᱚᱠᱟᱢ ᱵᱟᱹᱜᱤᱭᱟᱜᱼᱟ? ᱦᱚᱵᱚᱨ ᱠᱟᱜ ᱢᱮ ᱚᱱᱟ ᱟᱝᱜᱽᱨᱟ ᱛᱮᱱᱟᱜ᱾ ᱚᱱᱟ ᱢᱤᱫᱴᱟᱝ ᱥᱟᱦᱟᱱ ᱫᱚ᱾ ᱨᱟᱵᱟᱝ ᱠᱟᱱ ᱫᱚ᱾ ᱦᱳᱭ᱾ ᱴᱷᱤᱠᱟᱹᱭᱮᱫ ᱜᱮᱭᱟᱞᱮ, ᱚᱱᱟ ᱜᱮ ᱱᱟᱦᱟᱜ ᱤᱧ ᱢᱮᱛᱟᱣ ᱠᱟᱱᱟ᱾ ᱟᱯᱮ ᱞᱮᱠᱟᱱ ᱵᱚᱭᱚᱥ ᱦᱚᱲ ᱫᱚ ᱟᱹᱰᱤ ᱢᱩᱥᱠᱤᱞ ᱨᱟᱵᱟᱝ ᱨᱮ, ᱵᱟᱪᱮ? ᱟᱫᱚ ᱦᱳᱭ, ᱢᱟ᱾ ᱛᱟᱨᱟ ᱫᱚ ᱠᱮᱠᱮᱱ ᱴᱷᱮᱱ ᱦᱚᱸ ᱠᱮᱠᱮᱱ ᱴᱷᱮᱱ᱾ ᱟᱫᱚ ᱚᱱᱟ ᱦᱚᱨᱦᱚ ᱦᱚᱨᱦᱚ ᱛᱮᱜᱮ ᱤᱥᱤᱱ ᱢᱮ ᱛᱟᱵᱚ᱾ ᱦᱳᱭ᱾ ᱤᱧ ᱫᱚ ᱛᱮᱦᱮᱧ ᱫᱚᱧ ᱥᱮᱱᱚᱜ ᱠᱟᱱᱟ ᱡᱷᱟᱲᱠᱷᱚᱸᱰ ᱫᱤᱥᱚᱢ ᱵᱚᱞ ᱮᱱᱮᱡ, ᱦᱳᱭ᱾ ᱦᱳᱭ᱾ ᱛᱮᱦᱮᱧ ᱤᱧ ᱡᱚᱦᱟᱨ ᱧᱚᱜ ᱛᱚᱨᱟ ᱟᱢ ᱠᱟᱱᱟ᱾ ᱦᱳᱭ, ᱢᱟ ᱟᱥᱤᱨᱵᱟᱫᱽ᱾ ᱱᱟᱯᱟᱭ ᱛᱮᱜᱮ ᱞᱮ ᱦᱤᱡᱩᱜ ᱢᱟ᱾ ᱱᱟᱯᱟᱭ ᱛᱮ ᱦᱤᱡᱩᱜ ᱯᱮ, ᱫᱟᱲᱮ᱾ ᱟᱨ ᱪᱮᱦᱨᱟ ᱞᱮ ᱮᱱᱮᱡ ᱠᱷᱟᱱ ᱞᱮ ᱫᱟᱲᱮᱭᱟᱜᱼᱟ ᱱᱟᱦᱟᱜ᱾ ᱦᱳᱭ᱾ ᱢᱟ ᱛᱚᱵᱮ ᱜᱚ, ᱦᱳᱭ᱾ ᱥᱩᱨ ᱠᱷᱚᱱ ᱵᱟᱹᱧ ᱫᱮᱠᱷᱟᱣ ᱠᱟᱱᱟ᱾ ᱥᱩᱱᱩᱢ ᱯᱟᱹᱥᱤᱨ ᱟᱠᱟᱫ ᱢᱮᱫ ᱨᱮ᱾ ᱢᱟ ᱨᱟᱱᱮ ᱞᱟᱜᱟᱣ ᱧᱚᱜ ᱟᱠᱟᱫ ᱛᱟᱵᱚᱱ, ᱵᱟᱠᱷᱟᱱ ᱦᱮᱸᱫᱮ ᱛᱮᱫ ᱧᱮᱞ ᱧᱟᱢᱚᱜᱼᱟ᱾ ᱯᱤᱛᱟ ᱢᱟᱛᱟ ᱤᱫᱷᱟᱨ ᱦᱟᱭ, ᱱᱚᱛᱮ ᱨᱮᱰᱮᱫᱚᱜ ᱠᱟᱱᱟᱢ, ᱯᱟᱹᱪᱷᱞᱟᱹ ᱧᱚᱜᱚᱜ ᱢᱮ᱾ ᱵᱚᱞ ᱮᱱᱮᱡ ᱥᱮᱱᱚᱜ ᱠᱟᱱᱟ ᱛᱟᱵᱚ ᱤᱧ ᱫᱚ᱾ ᱦᱚᱞᱟ ᱴᱷᱮᱱ ᱜᱮ? ᱦᱚᱞᱟ ᱴᱷᱮᱡ ᱫᱚ ᱵᱟᱝ, ᱮᱴᱟᱜ ᱴᱷᱮᱡ ᱛᱮᱦᱮᱧ ᱫᱚ᱾ ᱦᱚᱞᱟ ᱴᱷᱮᱡ ᱫᱚ ᱜᱟᱯᱟ ᱯᱷᱟᱭᱱᱮᱞ ᱫᱚ᱾ ᱟᱨ ᱛᱮᱦᱮᱧ ᱫᱚ ᱴᱟᱴᱟ ᱥᱮᱫ ᱞᱮ ᱥᱮᱱᱚᱜ ᱠᱟᱱᱟ᱾ ᱦᱳᱭ, ᱜᱟᱹᱰᱤ ᱱᱮᱰᱮ ᱢᱮᱱᱟᱜᱼᱟ ᱟᱵᱚ ᱥᱩᱨ ᱨᱮᱭᱟᱜ᱾ ᱟᱨ ᱥᱮᱱ ᱱᱟᱹᱧ ᱛᱟᱵᱚᱱ, ᱟᱨ ᱞᱟᱹᱭ ᱟᱯᱮᱭᱟ ᱱᱟᱜ ᱤᱧ ᱱᱚᱣᱟ ᱵᱷᱤᱰᱤᱭᱳ ᱨᱮᱫᱚ ᱵᱟᱝᱜᱮ, ᱜᱟᱯᱟ ᱵᱷᱤᱰᱤᱭᱳ ᱨᱮ, ᱱᱚᱣᱟ ᱢᱟᱲᱟᱝ ᱨᱮᱭᱟᱜ ᱵᱷᱤᱰᱤᱭᱳ ᱞᱮᱠᱟ᱾ ᱟᱨ ᱛᱤᱱᱟᱹᱜ ᱯᱨᱟᱭᱤᱡᱽ ᱠᱚ ᱢᱮᱱᱟᱜᱼᱟ, ᱚᱱᱟ ᱠᱚ ᱵᱟᱹᱧ ᱵᱟᱰᱟᱭᱟ᱾ ᱛᱚ ᱯᱞᱮᱭᱟᱨ ᱫᱚ ᱱᱟᱦᱟᱜ ᱱᱤᱠᱩ ᱠᱚᱜᱮ, ᱡᱟᱦᱟᱸ ᱱᱚᱣᱟ ᱢᱟᱲᱟᱝ ᱵᱞᱚᱜ ᱨᱮᱯᱮ ᱧᱮᱞ ᱟᱠᱟᱫ ᱠᱚᱣᱟ᱾ ᱚ ᱵᱟᱝ, ᱱᱚᱣᱟ ᱵᱞᱚᱜ ᱨᱮ ᱛᱟᱵᱚᱱ, ᱱᱚᱣᱟ ᱵᱞᱚᱜ ᱨᱮ ᱡᱟᱦᱟᱸᱭ ᱠᱚᱯᱮ ᱧᱮᱞ ᱟᱠᱟᱫ ᱠᱚᱣᱟ, ᱛᱚ ᱩᱱᱠᱩ ᱠᱚᱜᱮ ᱱᱟᱦᱟᱜ ᱯᱞᱮᱭᱟᱨ ᱫᱚ ᱱᱟᱦᱟᱜ ᱞᱮ ᱛᱟᱦᱮᱱ ᱠᱟᱱᱟ᱾ ᱟᱨ ᱚᱱᱮ ᱛᱟᱵᱚ ᱵᱚᱞᱮᱨᱳ ᱦᱮᱡ ᱴᱷᱤᱠ ᱟᱠᱟᱱᱟ, ᱱᱩᱭ ᱦᱚᱸ ᱛᱟᱺᱜᱤ ᱞᱟᱜᱟᱣ ᱜᱚᱫ ᱟᱠᱟᱱᱟ ᱯᱟᱞᱮ ᱰᱟᱭᱵᱚᱨ᱾ ᱰᱟᱭᱵᱚᱨ, ᱡᱚᱦᱟᱨ ᱜᱮ᱾ ᱡᱚᱦᱟᱨ, ᱡᱚᱦᱟᱨ᱾ ᱱᱟᱥᱮ ᱞᱟᱝ ᱛᱟᱭᱱᱚᱢ ᱟᱠᱟᱱᱟ, ᱥᱯᱤᱰ ᱧᱚᱜ ᱤᱫᱤ ᱞᱟᱝ ᱢᱮ, ᱦᱮᱸ? ᱱᱚᱜᱼᱚᱭ ᱱᱚᱝᱠᱟ ᱱᱟᱜ ᱛᱟᱵᱚᱱ ᱥᱮᱱᱚᱜ ᱨᱮᱜᱮ ᱢᱮᱱᱟᱜ ᱟᱠᱟᱫ ᱞᱮᱭᱟ ᱟᱨ ᱟᱹᱣᱨᱤ ᱞᱮ ᱥᱮᱴᱮᱨᱚᱜᱼᱟ᱾ ᱟᱫᱚ ᱤᱱᱟᱹᱜ ᱜᱤᱧ ᱮᱲᱮ ᱯᱮᱭᱟ, ᱱᱤᱛᱚᱜ ᱫᱚ ᱨᱩᱣᱟᱹᱲ ᱠᱟᱱᱟᱞᱮ ᱳᱰᱤᱥᱟ ᱫᱤᱥᱚᱢ ᱜᱮ᱾ ᱟᱨ ᱟᱞᱮᱭᱟᱜ, ᱦᱳᱭ, ᱢᱟᱱᱮ ᱟᱞᱮᱭᱟᱜ ᱜᱟᱹᱞᱛᱤ ᱦᱚᱸ ᱛᱟᱵᱚᱱ, ᱞᱮᱴ ᱫᱷᱟᱨᱟ ᱯᱚᱨᱮ ᱱᱟᱜ ᱚᱰᱚᱠ ᱦᱩᱭᱮᱱ ᱠᱷᱟᱹᱛᱤᱨ ᱵᱟᱞᱮ ᱥᱮᱱ ᱧᱟᱢ ᱞᱮᱜᱼᱟ ᱱᱟᱜ ᱮᱱᱮᱡ ᱫᱚ᱾ ᱟᱨ ᱟᱞᱮ ᱳᱰᱤᱥᱟ ᱨᱮᱫᱚ ᱛᱟᱺᱜᱤ ᱦᱚᱸᱠᱚ ᱛᱟᱺᱜᱤᱭᱟ, ᱵᱟᱠᱷᱟᱱ ᱡᱟᱦᱟᱸ ᱴᱟᱭᱤᱢ ᱠᱚ ᱮᱢ ᱠᱟᱜᱼᱟ, ᱚᱱᱟ ᱴᱟᱭᱤᱢ ᱨᱮ ᱵᱟᱭ ᱮᱛᱚᱦᱚᱵ ᱜᱚᱫᱚᱜᱼᱟ ᱮᱱᱮᱡ ᱠᱚ, ᱥᱮᱱ ᱧᱟᱢ ᱫᱷᱟᱨᱟᱭ ᱜᱮᱭᱟᱞᱮ᱾ ᱟᱨ ᱡᱷᱟᱲᱠᱷᱚᱸᱰ ᱫᱤᱥᱚᱢ ᱫᱚ ᱚᱱᱠᱟ ᱫᱚ ᱵᱟᱹᱱᱩᱜᱼᱟ ᱛᱟᱵᱚᱱ, ᱴᱟᱭᱤᱢ ᱢᱟᱱᱮ ᱴᱟᱭᱤᱢ ᱜᱮ, ᱡᱟᱦᱟᱸ ᱛᱤᱱᱟᱹᱜ ᱴᱟᱭᱤᱢ ᱠᱚ ᱮᱢ ᱠᱟᱜᱼᱟ ᱴᱟᱭ ᱨᱮ, ᱤᱱᱟᱹᱜ ᱴᱟᱭᱤᱢ ᱨᱮᱜᱮ ᱮᱱᱮᱡ ᱮᱛᱚᱦᱚᱵᱚᱜᱼᱟ᱾ ᱦᱳᱭ, ᱟᱹᱰᱤ ᱢᱟᱱᱮ ᱰᱤᱥᱤᱯᱞᱤᱱ ᱥᱟᱶᱛᱮ ᱠᱚ ᱮᱱᱮᱡ ᱠᱚ ᱦᱩᱭ ᱦᱚᱪᱚᱭᱟ, ᱥᱟᱯᱷᱤᱥᱤᱭᱮᱱᱴ ᱴᱟᱭᱤᱢ ᱠᱚᱠᱚ ᱮᱢᱚᱜᱼᱟ᱾ ᱟᱫᱚ ᱛᱮᱦᱮᱧ ᱦᱚᱸ ᱚᱱᱠᱟ ᱜᱮ ᱴᱷᱤᱠ ᱴᱟᱭᱤᱢ ᱨᱮᱜᱮ ᱠᱚ ᱮᱛᱚᱦᱚᱵ ᱟᱠᱟᱜᱼᱟ᱾ ᱟᱨ ᱡᱟᱹᱥᱛᱤ ᱠᱟᱛᱮ ᱛᱟᱵᱚ ᱱᱚᱣᱟ ᱯᱨᱚᱵᱞᱮᱢ ᱮᱱᱟ, ᱳᱰᱤᱥᱟ ᱨᱮᱭᱟᱜ ᱜᱟᱹᱰᱤ ᱫᱚ ᱡᱷᱟᱲᱠᱷᱚᱸᱰ ᱪᱟᱞᱟᱣ ᱮᱱᱟ ᱢᱟᱱᱮ ᱫᱚ ᱯᱷᱚᱴᱯᱷᱩᱴᱤ ᱦᱩᱭᱮᱱ ᱟᱨ ᱵᱚᱞᱮᱨᱳ ᱦᱩᱭᱮᱱ, ᱥᱟᱭᱠᱮᱞ ᱠᱟᱛᱷᱟ ᱵᱟᱹᱧ ᱢᱮᱱ ᱫᱟᱲᱮᱭᱟᱜᱼᱟ, ᱥᱟᱭᱠᱮᱞ ᱫᱚ ᱱᱚᱢᱵᱚᱨ ᱵᱟᱹᱱᱩᱜᱼᱟ, ᱵᱟᱠᱷᱟᱱ ᱥᱟᱭᱠᱮᱞ ᱦᱚᱸᱠᱚ ᱪᱮᱠ ᱜᱮᱭᱟ ᱦᱩᱱᱟᱹᱝ, ᱥᱟᱭᱠᱮᱞ ᱨᱮ ᱱᱚᱢᱵᱚᱨ ᱵᱟᱹᱱᱩᱜᱼᱟ ᱢᱮᱱᱛᱮ᱾ ᱛᱚ ᱡᱟᱦᱟᱸ ᱛᱤᱱᱟᱹᱜ ᱡᱮᱠᱷᱟ ᱯᱩᱞᱤᱥ ᱞᱮ ᱧᱟᱢ ᱠᱮᱫ ᱠᱚᱣᱟ ᱴᱨᱟᱯᱷᱤᱠ ᱡᱟᱭᱜᱟ ᱨᱮ, ᱡᱚᱛᱚ ᱡᱟᱭᱜᱟ ᱨᱮᱠᱚ ᱪᱮᱠᱤᱝ ᱠᱮᱫ ᱞᱮᱭᱟ, ᱚᱸᱰᱮ ᱜᱮ ᱛᱟᱵᱚᱱ ᱢᱟᱱᱮ ᱟᱹᱰᱤ ᱜᱟᱱ ᱴᱟᱭᱤᱢ ᱚᱸᱰᱮ ᱚᱨ ᱠᱮᱜᱼᱟᱭ᱾ ᱟᱨ ᱢᱤᱫ ᱫᱷᱟᱣ ᱢᱟ ᱯᱩᱨᱟᱹ ᱜᱷᱟᱹᱲᱤᱡ ᱠᱚ ᱪᱮᱠ ᱠᱮᱫ ᱞᱮᱭᱟ, ᱟᱹᱰᱤ ᱜᱷᱟᱹᱲᱤᱡ ᱩᱛᱟᱹᱨ, ᱟᱫᱷᱟ ᱜᱷᱚᱱᱴᱟ ᱠᱷᱚᱱ ᱰᱷᱮᱨ ᱡᱚᱛᱚᱣᱟᱜ ᱠᱚ ᱧᱮᱞ ᱠᱮᱜᱼᱟ ᱟᱨ ᱯᱷᱟᱭᱤᱱ ᱦᱚᱸᱠᱚ ᱠᱚᱭ ᱠᱮᱫ ᱞᱮᱜᱮᱭᱟ᱾ ᱟᱨ ᱯᱷᱟᱭᱤᱱ ᱠᱚᱞᱮ ᱮᱢ ᱠᱮᱜᱼᱟ᱾ ᱵᱟᱨᱭᱟ ᱦᱚᱨᱱ ᱞᱟᱜᱟᱣ ᱞᱮᱱ ᱠᱷᱟᱹᱛᱤᱨ ᱱᱟᱜ ᱰᱨᱟᱭᱵᱷᱟᱨ ᱞᱟᱹᱭᱮᱫᱼᱟ ᱯᱷᱟᱭᱤᱱ ᱠᱮᱫᱮᱭᱟ ᱠᱚ ᱪᱮ? ᱚᱱᱮ ᱚᱱᱠᱟ ᱛᱟᱵᱚᱱ ᱠᱟᱜᱚᱡᱽ ᱯᱚᱛᱚᱨ ᱫᱚ ᱴᱷᱤᱠ ᱜᱮ ᱛᱟᱦᱮᱸ ᱞᱮᱱᱟ᱾ ᱟᱨ ᱚᱱᱟ ᱠᱷᱟᱹᱛᱤᱨ ᱛᱮ ᱵᱟᱞᱮ ᱥᱴᱮ ᱫᱟᱲᱮᱭᱟᱫᱟ᱾ ᱟᱫᱚ ᱚᱠᱟ ᱠᱚᱵᱷᱚᱨ ᱞᱮ ᱧᱟᱢ ᱠᱮᱜᱼᱟ, ᱢᱟᱱᱮ ᱯᱷᱨᱤ ᱠᱚᱞᱮ ᱡᱚᱢ ᱠᱮᱜᱼᱟ, ᱨᱩᱣᱟᱹᱲ ᱠᱟᱱᱟᱞᱮ᱾ ᱟᱨ ᱡᱩᱫᱤ ᱦᱩᱱᱟᱹᱝ ᱚᱱᱠᱟ ᱚᱥᱩᱵᱤᱫᱷᱟ ᱵᱟᱭ ᱦᱩᱭ ᱠᱚᱜᱼᱟ ᱦᱩᱱᱟᱹᱝ, ᱵᱷᱤᱲ ᱠᱚ, ᱟᱨ ᱴᱟᱴᱟ ᱵᱟᱡᱟᱨ ᱢᱟ ᱟᱹᱰᱤ ᱵᱷᱤᱲ ᱜᱮᱭᱟ ᱛᱟᱵᱚᱱ, ᱵᱟᱡᱟᱨ ᱵᱷᱤᱛᱟᱹᱨ ᱛᱮ ᱥᱮᱱ ᱯᱟᱲᱟᱣᱟᱫ ᱞᱮᱭᱟ ᱟᱨ ᱪᱮᱠᱤᱝ ᱠᱚ ᱦᱩᱭᱱᱟ᱾ ᱡᱩᱫᱤ ᱚᱱᱟ ᱠᱚ ᱵᱟᱭ ᱦᱩᱭ ᱠᱚᱜ ᱠᱷᱟᱱ ᱫᱚ ᱦᱩᱱᱟᱹᱝ ᱥᱮᱱ ᱥᱮᱴᱮᱨ ᱠᱮᱫ ᱜᱮᱭᱟᱞᱮ ᱦᱩᱱᱟᱹᱝ᱾ ᱟᱨ ᱟᱨᱦᱚᱸ ᱡᱩᱫᱤ ᱟᱬᱜᱟ ᱫᱷᱟᱨᱟ ᱨᱮᱞᱮ ᱚᱰᱚᱠ ᱠᱚᱜᱼᱟ, ᱮᱱᱠᱷᱟᱱ ᱫᱚ ᱦᱩᱱᱟᱹᱝ ᱚᱱᱟ ᱪᱮᱠᱤᱝ ᱟᱜ ᱠᱚ ᱦᱩᱱᱟᱹᱝ, ᱪᱮᱫ ᱤᱧ ᱢᱮᱱᱟ, ᱢᱮᱠᱚᱯ ᱠᱚᱜᱼᱟ ᱦᱩᱱᱟᱹᱝ᱾ ᱟᱫᱚ ᱟᱞᱮ ᱜᱮ ᱞᱮᱴ ᱫᱷᱟᱨᱟ ᱞᱮ ᱚᱰᱚᱠ ᱟᱠᱟᱱᱟ ᱪᱮ᱾ ᱟᱨ ᱱᱚᱜᱼᱚ ᱱᱚᱝᱠᱟ ᱛᱮᱵᱚᱱ ᱟᱹᱰᱤ ᱧᱤᱫᱟᱹ ᱞᱮ ᱨᱩᱣᱟᱹᱲ ᱠᱟᱱᱟ, ᱮᱱᱮᱡ ᱠᱷᱚᱱ ᱞᱟᱸᱜᱟ ᱠᱚᱜ ᱠᱟᱱᱟᱞᱮ, ᱡᱟᱹᱯᱤᱫ ᱠᱷᱚᱱ ᱞᱚᱜᱚᱱ ᱵᱟᱭ ᱵᱮᱨᱮᱫ ᱠᱟᱱᱟ, ᱚᱱᱟ ᱤᱫᱤ ᱠᱚᱛᱮ ᱦᱚᱸ ᱞᱮᱴ ᱧᱚᱜ ᱮᱱᱟ᱾ ᱟᱫᱚ ᱱᱮᱠᱥᱴ ᱴᱟᱭᱤᱢ ᱠᱷᱚᱱ ᱚᱱᱠᱟ ᱢᱟᱱᱮ ᱵᱟᱞᱮ ᱜᱟᱹᱞᱛᱤᱭᱟ, ᱡᱮ ᱟᱬᱜᱟᱛ ᱨᱮ ᱥᱮᱴᱮᱨᱚᱜ ᱵᱟᱠᱷᱟᱱ ᱞᱮ ᱪᱮᱥᱴᱟᱭᱟ᱾ ᱡᱟᱦᱟᱸᱭ ᱜᱮ ᱛᱮᱦᱮᱧᱤᱡ ᱢᱮᱱᱮᱡᱚᱨ ᱵᱤᱱ ᱛᱟᱦᱮᱸ ᱞᱮᱱᱟ, ᱟᱞᱚᱵᱤᱱ ᱟᱹᱲᱤᱥᱚᱜᱼᱟ ᱛᱟᱵᱚᱱ᱾ ᱟᱨ ᱥᱟᱺᱜᱤᱧ ᱦᱚᱸ ᱥᱟᱺᱜᱤᱧ ᱦᱚᱲ ᱠᱟᱱᱟᱞᱮ, ᱟᱨ ᱚᱱᱟ ᱤᱫᱤ ᱠᱟᱛᱮ ᱵᱟᱡᱟᱨ ᱠᱚ ᱵᱷᱤᱲ ᱛᱟᱦᱮᱸ ᱞᱮᱱᱟ, ᱡᱟᱦᱟᱸ ᱠᱷᱟᱹᱛᱤᱨ ᱴᱷᱤᱠ ᱴᱟᱭᱤᱢ ᱨᱮ ᱵᱟᱞᱮ ᱥᱮᱴᱮᱨ ᱫᱟᱲᱮᱭᱟᱫᱟ᱾ ᱟᱫᱚ ᱨᱩᱣᱟᱹᱲ ᱥᱮᱱᱚᱜ ᱠᱟᱱᱟᱞᱮ ᱛᱟᱵᱚᱱ᱾ ᱱᱚᱛᱮ ᱨᱮ ᱫᱟᱠᱟ ᱠᱚ ᱟᱹᱣᱨᱤ ᱞᱮ ᱡᱚᱢᱟ, ᱱᱤᱛᱚᱜ ᱟᱹᱰᱤ ᱜᱟᱱ ᱴᱟᱭᱤᱢ ᱦᱩᱭᱮᱱᱟ, 12ᱴᱟ ᱜᱟᱱ ᱦᱩᱭᱩᱜ ᱠᱟᱱᱟ᱾ ᱛᱚ ᱫᱟᱠᱟ ᱡᱚᱢ ᱵᱟᱠᱷᱨᱟ ᱜᱟᱹᱰᱤ ᱞᱮ ᱛᱤᱸᱜᱩ ᱠᱮᱜᱼᱟ, ᱫᱟᱠᱟ ᱞᱮ ᱡᱚᱢ ᱵᱟᱲᱟ ᱧᱚᱜᱟ, ᱚᱱᱟ ᱯᱚᱨᱮ ᱚᱲᱟᱜ ᱱᱟᱜ ᱞᱮ ᱥᱮᱱᱚᱜᱼᱟ᱾ ᱚᱱᱟ ᱡᱟᱭᱜᱟ ᱧᱩᱛᱩᱢ ᱛᱟᱵᱚ ᱵᱟᱹᱧ ᱞᱟᱹᱭᱟᱫ ᱯᱮᱭᱟ, ᱛᱚ ᱚᱱᱟ ᱡᱟᱭᱜᱟ ᱨᱮᱭᱟᱜ ᱧᱩᱛᱩᱢ ᱫᱚ ᱦᱩᱭᱩᱜ ᱠᱟᱱᱟ ᱦᱚᱨᱤᱦᱚᱨᱯᱩᱨ, ᱚᱠᱟ ᱚᱱᱟ ᱜᱟᱹᱢᱵᱷᱟᱹᱨᱤᱭᱟᱹ ᱯᱟᱨᱚᱢ ᱥᱮᱫ ᱫᱷᱟᱨᱟ ᱨᱮ ᱢᱮᱱᱟᱜ ᱟᱠᱟᱫ᱾ ᱛᱚ ᱱᱚᱣᱟ ᱵᱷᱤᱰᱤᱭᱳ ᱫᱚ ᱱᱟᱦᱟᱜ ᱱᱤᱱᱟᱹᱜ ᱨᱮᱜᱮ ᱵᱚᱱ ᱢᱩᱪᱟᱹᱫ ᱠᱟᱜᱼᱟ᱾ ᱨᱮᱸᱜᱮᱡ ᱛᱮᱜᱮ ᱛᱟᱵᱚᱱ ᱨᱩᱯ ᱢᱚᱦᱚᱨ ᱠᱚ ᱱᱚᱝᱠᱟ ᱡᱤᱞᱚ ᱠᱷᱚᱞᱚ ᱧᱮᱞᱚᱜ ᱠᱟᱱᱟ᱾ ᱟᱨ ᱡᱟᱦᱟᱸᱭ ᱠᱚ ᱵᱷᱤᱰᱤᱭᱳ ᱵᱚᱱ ᱠᱩᱥᱤᱭᱟᱠᱟᱫ ᱠᱷᱟᱱ ᱟᱹᱰᱤ ᱟᱹᱰᱤ ᱥᱟᱨᱦᱟᱣ᱾ ᱟᱨ ᱢᱟ ᱛᱚᱵᱮ ᱵᱷᱤᱰᱤᱭᱳ ᱵᱚᱱ ᱢᱩᱪᱟᱹᱫ ᱩᱛᱟᱹᱨ ᱠᱟᱜ ᱠᱟᱱᱟ᱾ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱢᱩᱪᱟᱹᱫ ᱨᱮ ᱡᱚᱦᱟᱨ ᱜᱮ᱾